Long live. We want ST. ST, ST. We want ST. ST, ST. ᱤᱧ ᱥᱩᱨᱡᱚᱱᱟᱛᱷ ᱴᱩᱰᱩ, ᱟᱹᱫᱤᱵᱟᱹᱥᱤ ᱥᱮᱸᱜᱮᱞ ᱚᱵᱷᱤᱭᱟᱱ ᱠᱳᱴᱟ ᱡᱮᱞᱟ ᱯᱨᱮᱥᱤᱰᱮᱱᱴ, ᱟᱨ ᱥᱟᱶ ᱥᱟᱞᱟᱜ ᱛᱮ ᱛᱤᱦᱤᱧ ᱟᱹᱫᱤᱵᱟᱹᱥᱤ ᱪᱷᱟᱛᱨᱚ ᱥᱚᱝᱥᱛᱷᱟ ᱨᱮᱱ ᱛᱤᱦᱤᱧ ᱡᱚᱛᱚ ᱵᱷᱟᱵᱮ ᱛᱤᱦᱤᱧ ᱱᱚᱣᱟ ᱫᱷᱚᱨᱱᱟ ᱠᱟᱨᱡᱚᱥᱩᱪᱤ ᱞᱮ ᱥᱟᱯᱲᱟᱣ ᱟᱠᱟᱫᱼᱟ᱾ ᱱᱚᱣᱟ ᱨᱮᱭᱟᱜ ᱩᱫᱽᱫᱮᱥᱥᱚ ᱥᱮ ᱫᱟᱹᱵᱤ ᱠᱚᱫᱚ ᱱᱚᱣᱟ ᱜᱮ, ᱟᱵᱚ ᱱᱚᱜᱼᱚᱭ ᱟᱥᱟᱢ ᱨᱮ ᱢᱮᱱᱟᱜ ᱟᱠᱟᱫ ᱵᱚᱱ ᱟᱹᱫᱤᱵᱟᱹᱥᱤ ᱠᱚ, ᱢᱟᱲᱟᱝ ᱨᱮ ᱟᱵᱚ We want ST. ᱡᱚᱱᱚᱡᱟᱛᱤ ᱮᱥᱴᱤᱠᱚᱨᱚᱱ ᱱᱚᱣᱟ ᱟᱹᱰᱤ ᱩᱥᱟᱹᱨᱟ ᱦᱩᱭᱩᱜ ᱢᱟ᱾ ᱟᱹᱫᱤᱵᱟᱹᱥᱤ ᱞᱮᱠᱟᱛᱮ ᱟᱹᱰᱤ ᱩᱥᱟᱹᱨᱟ ᱵᱚᱱ ᱮᱥᱴᱤᱜ ᱢᱟ᱾ ᱱᱚᱣᱟ ᱜᱮ ᱢᱟᱲᱟᱝ ᱫᱟᱹᱵᱤ᱾ ᱫᱚᱥᱟᱨ ᱫᱟᱹᱵᱤ ᱱᱚᱜᱼᱚᱭ ᱟᱵᱚ ᱡᱟᱦᱟᱸ ᱫᱚ ᱟᱵᱚ ᱵᱚᱱᱟᱧᱪᱚᱞ ᱨᱮ ᱢᱮᱱᱟᱜ ᱠᱚ ᱛᱟᱵᱚᱱ, ᱩᱱᱠᱩ ᱨᱮᱱ ᱟᱹᱰᱤ ᱩᱥᱟᱹᱨᱟ ᱜᱮ ᱡᱟᱭᱜᱟ ᱡᱚᱢᱤ ᱨᱮᱭᱟᱜ ᱯᱟᱴᱴᱟ ᱵᱚᱱ ᱧᱟᱢ ᱢᱟ᱾ ᱛᱮᱥᱟᱨ ᱦᱩᱭᱩᱜ ᱠᱟᱱᱟ ᱱᱚᱜᱼᱚᱭ ᱟᱵᱚ ᱥᱚᱨᱠᱟᱨ ᱥᱚᱲᱚᱡᱚᱱᱛᱨᱚ ᱢᱩᱞᱚᱠ ᱞᱮᱠᱟᱛᱮ ᱱᱚᱜᱼᱚᱭ ᱟᱵᱚ ᱴᱤ ᱜᱟᱨᱰᱮᱱ, ᱮᱠᱥ ᱴᱤ ᱜᱟᱨᱰᱮᱱ ᱧᱩᱛᱩᱢ ᱟᱵᱚᱱ, ᱱᱚᱣᱟ ᱟᱹᱰᱤ ᱩᱥᱟᱹᱨᱟ ᱵᱚᱱᱫᱚᱭ ᱢᱟ᱾ ᱟᱨ ᱟᱹᱫᱤᱵᱟᱹᱥᱤ ᱞᱮᱠᱟᱛᱮ ᱠᱟᱥᱴ ᱥᱟᱨᱴᱤᱯᱷᱤᱠᱮᱴ ᱮ ᱵᱮᱱᱟᱣ ᱢᱟ᱾ ᱟᱵᱚ ᱥᱟᱱᱛᱟᱲ, ᱳᱨᱟᱣ, ᱢᱩᱸᱰᱟ, ᱦᱳ, ᱠᱷᱟᱲᱤᱭᱟ, ᱱᱚᱣᱟ ᱞᱮᱠᱟᱛᱮ ᱱᱟᱢᱟᱠᱚᱨᱚᱱ ᱠᱟᱛᱮ ᱟᱵᱚ ᱠᱟᱥᱴ ᱥᱟᱨᱴᱤᱯᱷᱤᱠᱮᱴ ᱮ ᱮᱢᱟ ᱵᱚᱱ ᱢᱟ᱾ ᱛᱚ ᱱᱤᱭᱟᱹ ᱠᱚ ᱫᱟᱹᱵᱤ ᱪᱮᱛᱟᱱ ᱨᱮ ᱤᱫᱤ ᱠᱟᱛᱮ ᱛᱤᱦᱤᱧ ᱡᱩᱠᱛᱚ ᱵᱷᱟᱵᱮ ᱛᱤᱦᱤᱧ ᱱᱚᱣᱟ ᱫᱷᱚᱨᱱᱟ ᱠᱟᱨᱡᱚ ᱞᱮ ᱥᱟᱯᱲᱟᱣ ᱟᱠᱟᱫᱼᱟ᱾ ᱡᱩᱫᱤᱭᱳ ᱥᱚᱨᱠᱟᱨ ᱱᱚᱣᱟ ᱪᱮᱛᱟᱱ ᱨᱮ ᱫᱟᱹᱵᱤ ᱵᱟᱭ ᱦᱟᱛᱟᱣᱟ, ᱢᱮᱱᱠᱷᱟᱱ ᱱᱚᱝᱠᱟ ᱜᱮ ᱟᱨ ᱫᱚᱞ ᱵᱚᱞ ᱟᱛᱮ ᱡᱩᱠᱛᱚ ᱵᱷᱟᱵᱮ ᱟᱱᱫᱳᱞᱚᱱ, ᱢᱟᱱᱮ ᱠᱚᱴᱷᱳᱨ ᱟᱱᱫᱳᱞᱚᱱ ᱨᱮ ᱟᱞᱮ ᱥᱟᱯᱲᱟᱣ ᱨᱮᱭᱟᱜ ᱢᱮᱱᱟᱜ ᱞᱮᱭᱟ᱾ ᱱᱚᱣᱟ ᱨᱮᱭᱟᱜ ᱡᱟᱦᱟᱸ ᱴᱟᱭᱤᱢ ᱴᱮᱵᱚᱞ ᱠᱚ ᱯᱷᱤᱠᱥ ᱠᱟᱱᱟ ᱥᱮ ᱡᱩᱫᱤ ᱥᱚᱨᱠᱟᱨ ᱵᱟᱭ ᱢᱟᱱᱟᱣᱟ, ᱚᱱᱟ ᱨᱮᱭᱟᱜ ᱟᱨᱦᱚᱸ ᱟᱯᱮᱭᱟᱜ ᱜᱚᱵᱷᱤᱨ ᱟᱱᱫᱳᱞᱚᱱ? ᱱᱚᱣᱟ ᱨᱮᱭᱟᱜ ᱱᱤᱛᱚᱜ ᱯᱚᱨᱡᱟᱭ ᱠᱨᱚᱢᱮ ᱱᱚᱝᱠᱟ ᱴᱟᱭᱤᱢ ᱴᱮᱵᱚᱞ ᱫᱚ ᱵᱟᱝ ᱴᱷᱤᱠ ᱟᱠᱟᱱᱟ᱾ ᱡᱩᱫᱤ ᱧᱮᱞᱚᱜ ᱠᱟᱱᱟ ᱱᱤᱛᱚᱜ ᱟᱞᱮ ᱛᱤᱦᱤᱧ ᱠᱚᱠᱨᱟᱡᱷᱟᱨ ᱰᱤᱥᱤ ᱛᱷᱨᱩ ᱟᱡ ᱥᱤᱮᱢ ᱞᱮ ᱢᱮᱢᱳᱨᱮᱱᱰᱟᱢ ᱞᱮ ᱪᱟᱞᱟᱭ ᱠᱟᱱᱟ᱾ ᱱᱚᱣᱟ ᱪᱮᱛᱟᱱ ᱨᱮ ᱡᱩᱫᱤ ᱡᱟᱦᱟᱱᱟᱜ ᱨᱚᱲ ᱨᱩᱣᱟᱹᱲ ᱵᱟᱝ ᱮᱢᱚᱜᱼᱟ ᱥᱮ ᱵᱟᱝ ᱧᱟᱢᱚᱜᱼᱟ, ᱛᱚ ᱯᱚᱨᱡᱟᱭ ᱠᱨᱚᱢᱮ ᱟᱞᱮ ᱠᱮᱴᱮᱡ ᱛᱮ ᱠᱮᱴᱮᱡ ᱟᱱᱫᱳᱞᱚᱱ ᱞᱟᱹᱜᱤᱫ ᱞᱮ ᱥᱟᱯᱲᱟᱣᱟ᱾ ᱟᱹᱫᱤᱵᱟᱹᱥᱤ ᱪᱷᱟᱛᱨᱚ ᱥᱚᱝᱥᱛᱷᱟ ᱠᱚᱠᱨᱟᱡᱷᱟᱨ ᱡᱤᱞᱟ ᱥᱚᱢᱤᱛᱤ ᱠᱷᱚᱱ ᱚᱠᱟᱴᱟᱜ ᱚᱨᱜᱟᱱᱟᱭᱤᱡᱽ ᱠᱟᱱ, ᱚᱱᱟ ᱫᱚ ᱟᱞᱮ ᱠᱚᱭᱮᱠᱴᱟ ᱫᱟᱹᱵᱤ ᱩᱯᱚᱨ ᱨᱮ ᱦᱩᱭ ᱠᱟᱱᱟ᱾ ᱚᱠᱟᱴᱟᱜ ᱡᱮᱦᱮᱛᱩ ᱤᱱᱟᱹ ᱫᱤᱱ ᱠᱷᱚᱱ ᱟᱥᱟᱢ ᱨᱮ ᱟᱹᱫᱤᱵᱟᱹᱥᱤ ᱠᱚ ᱚᱠᱟᱴᱟᱜ ᱟᱠᱚᱣᱟᱜ ᱯᱚᱨᱤᱪᱚᱭ ᱥᱮ ᱚᱠᱟᱴᱟᱜ ᱟᱠᱚᱣᱟᱜ ᱰᱤᱜᱽᱱᱤᱴᱤ ᱧᱟᱢᱚᱜ ᱞᱟᱹᱜᱤᱫ ᱮᱥᱴᱤ ᱡᱚᱱᱚᱡᱟᱛᱤᱠᱚᱨᱚᱱ ᱚᱱᱟ ᱠᱚ ᱤᱭᱟᱹᱭᱮᱫ ᱠᱟᱱ, ᱟᱨ ᱛᱮᱦᱮᱧ ᱟᱥᱟᱢ ᱥᱚᱨᱠᱟᱨ, ᱵᱷᱟᱨᱚᱛ ᱥᱚᱨᱠᱟᱨ ᱦᱚᱸ ᱛᱮᱦᱮᱧ ᱦᱟᱹᱵᱤᱡ ᱛᱮ ᱟᱹᱫᱤᱵᱟᱹᱥᱤ ᱠᱚ ᱚᱱᱟ ᱮᱥᱴᱤ ᱠᱚᱨᱮ ᱡᱚᱱᱚᱡᱟᱛᱤᱠᱚᱨᱚᱱ ᱠᱚ ᱢᱟᱱᱮ ᱵᱚᱧᱪᱤᱛ ᱠᱟᱜ ᱠᱚᱣᱟ᱾ ᱚᱱᱟ ᱞᱟᱹᱜᱤᱫ ᱛᱮᱦᱮᱧ ᱞᱮ ᱫᱷᱚᱨᱱᱟ ᱠᱟᱨᱡᱚᱥᱩᱪᱤ ᱞᱮ ᱫᱚᱦᱚ ᱠᱟᱜᱼᱟ᱾ ᱥᱟᱶ ᱥᱟᱶᱛᱮ ᱛᱮᱦᱮᱧ ᱟᱥᱟᱢ ᱨᱮ ᱱᱚᱝᱠᱟᱱᱟᱜ ᱪᱟᱨ ᱡᱚᱱᱚᱜᱳᱥᱴᱤ ᱵᱚᱞᱮ ᱠᱚ ᱢᱮᱱᱮᱫ ᱠᱟᱱ, ᱪᱟᱨ ᱡᱚᱱᱚᱜᱳᱥᱴᱤ ᱠᱷᱟᱱ ᱛᱮᱜᱮ ᱟᱹᱫᱤᱵᱟᱹᱥᱤ ᱠᱚᱣᱟᱜ ᱯᱚᱨᱤᱪᱚᱭ ᱪᱮᱫ ᱠᱚ ᱡᱚᱛᱚ ᱟᱫ ᱪᱟᱵᱟ ᱟᱠᱟᱱᱟ᱾ ᱟᱨ ᱚᱱᱠᱟ ᱞᱮᱠᱟᱛᱮ ᱟᱞᱮ ᱞᱮ ᱰᱤᱢᱟᱱᱰ ᱮᱫ ᱠᱟᱱ ᱜᱮᱭᱟ ᱠᱟᱱᱟ ᱡᱮ ᱟᱥᱟᱢ ᱨᱮ ᱟᱹᱫᱤᱵᱟᱹᱥᱤ ᱠᱚᱫᱚ ᱥᱟᱱᱛᱟᱲ ᱞᱮᱠᱟ ᱥᱟᱱᱛᱟᱲ ᱟᱹᱫᱤᱵᱟᱹᱥᱤ, ᱢᱩᱱᱰᱟ ᱟᱹᱫᱤᱵᱟᱹᱥᱤ, ᱦᱚ ᱟᱹᱫᱤᱵᱟᱹᱥᱤ, ᱞᱚᱦᱨᱟ ᱟᱹᱫᱤᱵᱟᱹᱥᱤ ᱪᱮᱫ ᱞᱮᱠᱟ ᱢᱮᱱᱟᱜ ᱠᱚᱣᱟ, ᱚᱱᱟ ᱧᱩᱛᱩᱢ ᱛᱮ ᱡᱟᱛᱮ ᱟᱞᱮ ᱟᱥᱟᱢ ᱥᱚᱨᱠᱟᱨ ᱠᱮᱵᱤᱱᱮᱴ ᱠᱟᱥᱴ ᱥᱟᱨᱴᱤᱯᱷᱤᱠᱮᱴ ᱮᱢᱟ ᱞᱮ, ᱟᱨ ᱚᱱᱟ ᱫᱚ ᱟᱹᱫᱤᱵᱟᱹᱥᱤ ᱚᱠᱟᱴᱟᱜ ᱢᱚᱧᱪᱚ ᱠᱚ ᱵᱮᱱᱟᱣ ᱟᱠᱟᱫ, ᱚᱱᱟ ᱛᱷᱨᱩ ᱛᱮ ᱡᱟᱛᱮ ᱟᱹᱫᱤᱵᱟᱹᱥᱤ ᱧᱩᱛᱩᱢ ᱛᱮ ᱠᱟᱥᱴ ᱥᱟᱨᱴᱤᱯᱷᱤᱠᱮᱴ ᱤᱥᱩᱭ ᱢᱟ᱾ ᱥᱟᱶ ᱥᱟᱶᱛᱮ ᱟᱞᱮᱭᱟᱜ ᱰᱤᱢᱟᱱᱰ ᱢᱤᱫᱴᱮᱱ ᱢᱮᱱᱟᱜᱼᱟ ᱡᱮ ᱟᱥᱟᱢ ᱥᱚᱨᱠᱟᱨ ᱦᱚᱛᱮ ᱛᱮ ᱚᱠᱟᱴᱟᱜ ᱯᱷᱚᱨᱮᱥᱴ ᱮᱠᱴ ᱞᱮᱠᱟᱛᱮ ᱟᱹᱰᱤ ᱩᱥᱟᱹᱨᱟ ᱡᱟᱛᱮ ᱟᱹᱫᱤᱵᱟᱹᱥᱤ ᱠᱚ ᱯᱷᱚᱨᱮᱥᱴ ᱞᱮᱱᱰ ᱯᱟᱴᱟ ᱠᱚ ᱧᱟᱢ, ᱚᱱᱟ ᱢᱤᱫᱴᱮᱱ ᱰᱤᱢᱟᱱᱰ ᱢᱮᱱᱟᱜ ᱛᱟᱞᱮᱭᱟ᱾ ᱥᱟᱶ ᱥᱟᱶᱛᱮ ᱟᱞᱮᱭᱟᱜ ᱰᱤᱢᱟᱱᱰ ᱦᱚᱸ ᱱᱚᱣᱟ ᱢᱮᱱᱟᱜ ᱛᱟᱞᱮᱭᱟ ᱡᱟᱛᱮ ᱟᱹᱰᱤ ᱩᱥᱟᱹᱨᱟ, ᱟᱹᱰᱤ ᱥᱤᱜᱽᱨᱟᱹ ᱛᱮ ᱚᱠᱟᱴᱟᱜ ᱟᱹᱫᱤᱵᱟᱹᱥᱤ ᱣᱮᱞᱯᱷᱮᱭᱟᱨ ᱰᱮᱵᱷᱞᱚᱯᱢᱮᱱᱴ ᱠᱟᱣᱩᱱᱥᱤᱞ ᱢᱮᱱᱟᱜᱼᱟ, ᱠᱟᱣᱩᱱᱥᱤᱞ ᱩᱯᱚᱨ ᱦᱚᱸ ᱥᱚᱨᱠᱟᱨᱤ ᱛᱮ ᱛᱚᱫᱟᱨᱚᱠ ᱦᱩᱭᱩᱜ ᱢᱟ᱾ ᱟᱨ ᱥᱟᱶ ᱥᱟᱶᱛᱮ ᱱᱚᱣᱟ ᱦᱚᱸᱞᱮ ᱤᱭᱟᱹᱜ ᱠᱟᱱᱟ ᱡᱟᱛᱮ ᱤᱱᱟᱹᱜ ᱫᱤᱱ ᱛᱟᱭᱱᱚᱢ ᱚᱠᱟᱴᱟᱜ ᱪᱟᱞᱟᱣᱮᱱ 2022 15 ᱥᱮᱯᱴᱮᱢᱵᱚᱨ ᱨᱮ ᱮᱠᱚᱨᱰ ᱞᱮᱠᱟᱛᱮ ᱯᱷᱟᱥᱴ ᱪᱮᱯᱴᱟᱨ ᱨᱮ, ᱪᱮᱯᱴᱟᱨ ᱯᱷᱟᱥᱴ ᱚᱠᱟᱴᱟᱜ ᱛᱟᱦᱮᱸ ᱠᱟᱱ, ᱚᱱᱟᱨᱮ ᱛᱟᱦᱮᱸ ᱠᱟᱱᱟ ᱟᱹᱫᱤᱵᱟᱹᱥᱤ ᱠᱚ ᱡᱚᱱᱚᱡᱟᱛᱤᱠᱚᱨᱚᱱ ᱦᱩᱭᱩᱜ ᱢᱟ᱾ ᱢᱮᱱᱠᱷᱟᱱ ᱛᱮᱦᱮᱧ ᱜᱟᱹᱯᱷᱤᱞᱟᱹᱛᱤ ᱚᱠᱟᱴᱷᱮᱱ ᱦᱩᱭᱩᱜ ᱠᱟᱱᱟ, ᱪᱮᱫ ᱤᱭᱟᱹ ᱠᱟᱱᱟ ᱛᱮ ᱟᱹᱫᱤᱵᱟᱹᱥᱤ ᱠᱚ ᱛᱮᱦᱮᱧ, ᱟᱪᱪᱷᱟ, ᱢᱟᱱᱮ ᱮᱥᱴᱤ ᱵᱟᱠᱚ ᱧᱟᱢ ᱮᱫᱟ, ᱚᱱᱟ ᱩᱯᱚᱨᱮ ᱛᱮᱦᱮᱧ ᱢᱮᱱ ᱫᱷᱚᱨᱱᱟ ᱠᱟᱱ ᱛᱟᱞᱮᱭᱟ᱾ ᱟᱨ ᱩᱥᱟᱹᱨᱟ ᱡᱟᱛᱮ ᱟᱹᱫᱤᱵᱟᱹᱥᱤ ᱢᱚᱧᱪᱚ ᱞᱮᱠᱟᱛᱮ ᱟᱞᱮ ᱟᱹᱫᱤᱵᱟᱹᱥᱤ ᱠᱟᱥᱴ ᱥᱟᱨᱴᱤᱯᱷᱤᱠᱮᱴ ᱠᱚ ᱮᱢᱟᱣᱟᱞᱮ, ᱥᱟᱶ ᱥᱟᱶᱛᱮ ᱟᱥᱟᱢ ᱨᱮ ᱚᱠᱟᱴᱟᱜ ᱠᱟᱥᱴ ᱥᱟᱨᱴᱤᱯᱷᱤᱠᱮᱴ ᱟᱨ ᱥᱟᱶᱛᱮ ᱞᱮᱱᱰ ᱯᱟᱴᱟ ᱟᱹᱰᱤ ᱥᱤᱜᱽᱨᱮ ᱡᱟᱛᱮ ᱠᱚ ᱮᱢᱟᱞᱮ, ᱚᱱᱟ ᱱᱤᱭᱮᱛᱮ ᱟᱞᱮ ᱠᱚᱭᱮᱠᱴᱟ ᱛᱮᱦᱮᱧ ᱪᱮᱫ ᱢᱮᱛᱟᱜ ᱟᱱᱫᱳᱞᱚᱱ ᱠᱟᱨᱡᱚᱥᱩᱪᱤ ᱫᱚᱦᱚ᱾ ᱟᱹᱫᱤᱵᱟᱹᱥᱤ ᱪᱟᱨ ᱡᱚᱱᱚᱡᱟᱛᱤ ᱡᱟᱦᱟᱸᱭ ᱢᱮᱱᱟᱜ ᱠᱚᱣᱟ ᱥᱮ ᱪᱮᱫ? ᱛᱮᱦᱮᱧ ᱟᱞᱮ ᱞᱮᱠᱟᱛᱮ ᱞᱮ ᱦᱩᱫᱤᱥᱚᱜ ᱠᱟᱱᱟ, ᱪᱟᱨ ᱡᱚᱱᱚᱜᱳᱥᱴᱤ ᱫᱚ ᱵᱟᱹᱱᱩᱜ ᱠᱚᱣᱟ᱾ ᱩᱱᱠᱩ ᱪᱟᱨ ᱡᱚᱱᱚᱜᱳᱥᱴᱤ ᱩᱱᱠᱩ ᱠᱚ ᱞᱮᱠᱷᱟᱜ ᱠᱟᱱᱟ, ᱚᱠᱚᱭᱴᱟᱜ ᱟᱹᱫᱤᱵᱟᱹᱥᱤ ᱛᱷᱚᱠ ᱨᱮᱱ ᱦᱩᱭᱩᱜ ᱠᱟᱱᱟ, ᱚᱠᱚᱭᱴᱟᱜ ᱢᱩᱨᱟᱹᱣ ᱠᱟᱱᱟ, ᱚᱠᱚᱭᱴᱟᱜ ᱩᱨᱟᱹᱣ ᱠᱟᱱᱟ, ᱢᱩᱱᱰᱟᱹ ᱠᱟᱱᱟ, ᱠᱷᱟᱲᱭᱟ ᱠᱟᱱᱟ, ᱞᱚ ᱵᱷᱤᱞ ᱠᱟᱱᱟ, ᱩᱱᱠᱩ ᱠᱚ ᱞᱮᱠᱷᱟᱜ ᱠᱟᱱᱟ ᱡᱮ ᱚᱱᱟ ᱫᱚ ᱢᱤᱫᱴᱮᱱ ᱨᱟᱡᱽᱱᱤᱛᱤᱠ ᱥᱚᱲᱡᱚᱱᱛᱨᱚ ᱠᱟᱱᱟ᱾ ᱨᱟᱡᱽᱱᱤᱛᱤᱠ ᱥᱚᱲᱡᱚᱱᱛᱨᱚ ᱵᱟᱠᱷᱨᱟ ᱛᱮ ᱟᱹᱫᱤᱵᱟᱹᱥᱤ ᱛᱷᱚᱠ ᱨᱮᱱ ᱦᱚᱲ ᱡᱚᱵᱚᱨᱡᱚᱥᱛᱤ ᱚᱸᱰᱮ ᱪᱟᱨ ᱡᱚᱱᱚᱜᱳᱥᱴᱤ ᱠᱚ ᱤᱫᱤᱭᱮᱫ ᱠᱚᱣᱟ᱾ ᱟᱨ ᱚᱱᱟ ᱠᱟᱨᱚᱱ ᱛᱮ ᱛᱮᱦᱮᱧ ᱯᱟᱥᱮ ᱟᱞᱮ ᱦᱚᱸ ᱞᱮ ᱚᱠᱟᱴᱟᱜ ᱦᱚᱠ ᱟᱹᱭᱫᱟᱹᱨᱤ ᱥᱮ ᱚᱠᱟᱴᱟᱜ ᱮᱥᱴᱤ ᱰᱤᱢᱟᱱᱰ ᱥᱮ ᱚᱠᱟᱴᱟᱜ ᱟᱞᱮ ᱯᱨᱟᱯᱯᱚ ᱟᱥᱟᱢ ᱥᱚᱨᱠᱟᱨ ᱠᱷᱚᱱ ᱞᱮ ᱧᱟᱢ ᱨᱮᱞᱮ ᱛᱟᱦᱮᱸ ᱠᱟᱱ, ᱚᱸᱰᱮ ᱠᱷᱚᱱ ᱞᱮ ᱵᱚᱧᱪᱤᱛ ᱠᱟᱱᱟ᱾ ᱟᱞᱮ ᱟᱥᱚᱜ ᱠᱟᱱᱟ ᱡᱮ ᱚᱠᱟᱴᱟᱜ ᱱᱤᱡᱮᱨ ᱛᱮ ᱡᱩᱫᱤ ᱚᱠᱟᱴᱟᱜ ᱯᱚᱞᱤᱴᱤᱥᱤᱭᱟᱱ ᱥᱮ ᱯᱚᱞᱤᱴᱤᱠᱟᱞ ᱛᱮ ᱱᱤᱡᱮᱨ ᱛᱮ ᱪᱟᱨ ᱡᱚᱱᱚᱜᱳᱥᱴᱤ ᱠᱷᱚᱡᱚᱜ ᱠᱟᱱ ᱠᱷᱟᱡ, ᱚᱱᱟ ᱞᱟᱦᱟᱭ ᱪᱟᱞᱟᱜ ᱢᱟ, ᱢᱮᱱᱠᱷᱟᱱ ᱟᱞᱮ ᱡᱚᱱᱚᱜᱳᱥᱴᱤ ᱨᱮᱱ ᱦᱚᱲ, ᱟᱞᱮ ᱟᱹᱫᱤᱵᱟᱹᱥᱤ ᱛᱷᱚᱠ ᱢᱩᱞ ᱨᱮᱱ ᱦᱚᱲ ᱪᱮᱫᱟᱜ ᱟᱞᱚ ᱠᱚ ᱤᱫᱤ ᱠᱚ? ᱠᱟᱨᱚᱱ ᱛᱮᱦᱮᱧ ᱟᱞᱮ ᱟᱹᱫᱤᱵᱟᱹᱥᱤ ᱠᱚ ᱠᱚᱞᱟ ᱠᱨᱤᱥᱴᱤ 7-5 ᱢᱟᱱᱮ ᱞᱤᱯᱤ ᱛᱤᱯᱤ ᱡᱚᱛᱚ ᱢᱮᱱᱟᱜ ᱛᱟᱞᱮᱭᱟ, ᱢᱮᱱᱠᱷᱟᱱ ᱚᱸᱰᱮ ᱠᱷᱚᱡ ᱦᱚᱸ ᱵᱟᱪᱷᱟᱣ ᱠᱟᱛᱮ ᱩᱱᱠᱩ ᱪᱟᱨ ᱡᱚᱱᱚᱜᱳᱥᱴᱤ ᱡᱚᱵᱚᱨᱡᱚᱥᱛᱤ ᱪᱟᱨ ᱡᱚᱱᱚᱜᱳᱥᱴᱤ ᱠᱚ ᱵᱮᱱᱟᱣ ᱞᱮ᱾ ᱚᱱᱠᱟ ᱞᱮᱠᱟᱛᱮ ᱟᱞᱮ ᱫᱷᱤᱠᱠᱟᱨ ᱞᱮ ᱡᱟᱱᱟᱣ ᱤᱫᱤ ᱠᱟᱱᱟ ᱟᱥᱟᱢ ᱥᱚᱨᱠᱟᱨ ᱛᱮ, ᱪᱟᱨ ᱡᱚᱱᱚᱜᱳᱥᱴᱤ ᱟᱞᱮ ᱵᱮᱱᱟᱣ ᱞᱮ ᱢᱟ ᱟᱨ ᱟᱞᱮ ᱟᱹᱫᱤᱵᱟᱹᱥᱤ ᱞᱮᱠᱟᱛᱮ ᱚᱸᱰᱮ ᱯᱚᱨᱤᱪᱚᱭ ᱮᱢᱟ ᱞᱮ ᱢᱟ᱾